ᱡᱚᱦᱟᱨ ᱜᱮ ᱜᱟᱛᱮ ᱠᱚ, ᱱᱚᱣᱟ ᱢᱚᱱᱳᱡᱽ ᱦᱟᱸᱥᱫᱟ ᱡᱤ ᱵᱞᱚᱜᱥ ᱨᱮ ᱟᱯᱮᱭᱟᱜ ᱥᱟᱹᱜᱩᱱ ᱫᱟᱨᱟᱢ ᱢᱮᱱᱟᱜᱼᱟ᱾ ᱟᱯᱮ ᱠᱚ ᱛᱟᱞᱟᱨᱮ ᱢᱤᱫ ᱢᱳᱴᱤᱵᱷᱮᱴ ᱮᱢ ᱥᱟᱱᱟᱭᱮᱫᱤᱧᱟ, ᱡᱟᱦᱟᱸ ᱫᱚ ᱚᱱᱟ ᱢᱳᱴᱤᱵᱷᱮᱴ ᱟᱯᱮ ᱪᱮᱫ ᱞᱮᱠᱟ ᱯᱮ ᱵᱩᱡᱷᱟᱹᱣᱟ, ᱪᱮᱫ ᱞᱮᱠᱟ ᱵᱟᱯᱮ ᱵᱩᱡᱷᱟᱹᱣᱟ, ᱚᱱᱟ ᱫᱚ ᱟᱪᱪᱷᱟ ᱠᱚᱢᱮᱱᱴ ᱵᱚᱠᱥ ᱨᱮᱯᱮ ᱞᱟᱹᱭᱟᱹᱧᱟ᱾ ᱛᱮᱦᱮᱧᱟᱜ ᱟᱹᱰᱤ ᱯᱷᱮᱱᱴᱟᱥᱴᱤᱠ ᱢᱳᱴᱤᱵᱷᱮᱴ ᱠᱟᱱᱟ, ᱡᱟᱦᱟᱸ ᱫᱚ ᱟᱯᱮ ᱯᱮ ᱵᱟᱰᱟᱭ ᱫᱟᱲᱮᱭᱟᱜᱼᱟ ᱡᱮ ᱱᱚᱣᱟ ᱢᱳᱴᱤᱵᱷᱮᱴ ᱫᱚ ᱪᱮᱫ ᱠᱟᱱᱟ᱾ ᱴᱷᱤᱠ ᱜᱮᱭᱟ, ᱟᱫᱚ ᱱᱚᱣᱟ ᱢᱳᱴᱤᱵᱷᱮᱴ ᱫᱚ ᱡᱟᱦᱟᱱᱟᱜ ᱫᱚ ᱚᱱᱠᱟᱱ ᱠᱷᱟᱥ ᱢᱳᱴᱤᱵᱷᱮᱴ ᱵᱟᱝ ᱠᱟᱱᱟ, ᱡᱟᱦᱟᱸ ᱫᱚ ᱠᱷᱟᱥ ᱢᱳᱴᱤᱵᱷᱮᱴ ᱯᱮ ᱢᱮᱱ ᱠᱷᱟᱡ ᱫᱚ ᱱᱚᱣᱟ ᱫᱚ ᱢᱤᱫ ᱟᱵᱚ ᱥᱚᱢᱟᱡᱽ ᱨᱮᱱᱟᱜ ᱢᱤᱫ ᱢᱳᱴᱤᱵᱷᱮᱴ ᱠᱟᱱᱟ, ᱡᱟᱦᱟᱸ ᱫᱚᱧ ᱞᱟᱹᱭᱫᱟ ᱛᱷᱚᱲᱟ ᱫᱷᱮᱭᱟᱱ ᱮᱢ ᱠᱟᱛᱮ ᱯᱮ ᱟᱸᱡᱚᱢ ᱛᱟᱵᱚᱱᱟ ᱟᱨ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱮᱫᱟ᱾ ᱴᱷᱤᱠ ᱜᱮᱭᱟ, ᱟᱪᱪᱷᱟ, ᱟᱫᱚ ᱢᱟ ᱮᱱᱠᱷᱟᱱᱤᱧ ᱥᱩᱨᱩᱭᱮᱫᱟ᱾ ᱠᱟᱛᱷᱟ ᱫᱚ ᱱᱚᱣᱟ ᱠᱟᱱᱟ ᱡᱮ ᱟᱵᱚ ᱥᱚᱢᱟᱡᱽ ᱨᱮ ᱢᱤᱫᱴᱮᱱ ᱥᱚᱵ ᱠᱷᱚᱡ ᱵᱟᱹᱲᱤᱡ ᱡᱤᱱᱤᱥ ᱦᱩᱭᱩᱜ ᱠᱟᱱᱟ, ᱚᱱᱟ ᱫᱚ ᱥᱟᱱᱟᱢ ᱦᱚᱲ ᱪᱮᱛᱟᱱ ᱨᱮᱜᱮ ᱛᱟᱦᱮᱱ ᱠᱟᱱᱟ᱾ ᱦᱟᱹᱱᱤ ᱪᱮᱛᱟᱱ ᱨᱮ, ᱱᱩᱭ ᱪᱮᱛᱟᱱ ᱨᱮ, ᱦᱟᱹᱱᱤ ᱪᱮᱛᱟᱱ ᱨᱮ, ᱱᱩᱭ ᱪᱮᱛᱟᱱ ᱨᱮ᱾ ᱚᱱᱟ ᱪᱮᱫ ᱦᱩᱭᱩᱜ ᱠᱟᱱᱟ ᱯᱮ ᱵᱟᱰᱟᱭ ᱫᱟᱲᱮᱭᱟᱜ ᱠᱟᱱᱟ? ᱚᱱᱟ ᱫᱚ ᱠᱟᱱᱟ ᱦᱤᱥᱠᱟᱹ᱾ ᱪᱮᱫ ᱠᱟᱱᱟ? ᱦᱤᱥᱠᱟᱹ᱾ ᱛᱚ ᱟᱯᱮᱧ ᱞᱟᱹᱭ ᱯᱮᱭᱟ ᱡᱮ ᱦᱤᱥᱠᱟᱹ, ᱟᱨᱮ ᱭᱟᱨ, ᱦᱟᱹᱱᱤ ᱪᱮᱛᱟᱱ ᱨᱮ ᱱᱩᱭ ᱪᱮᱛᱟᱱ ᱨᱮ ᱛᱤᱱᱟᱹᱜ ᱮᱢ ᱦᱤᱥᱠᱟᱹᱜᱼᱟ? ᱪᱮ ᱟᱢᱟᱜ ᱛᱤ ᱡᱟᱸᱜᱟ ᱵᱟᱹᱱᱩᱜ ᱛᱟᱢᱟ, ᱟᱢ ᱵᱟᱢ ᱠᱟᱹᱢᱤ ᱫᱟᱲᱮᱭᱟᱜᱼᱟ? ᱦᱮᱸ, ᱤᱱᱟᱹᱜ ᱜᱮ ᱦᱤᱥᱠᱟᱹ? ᱚᱱᱟᱛᱤᱧ ᱢᱮᱱᱟ, ᱡᱟᱦᱟᱸᱭ ᱦᱚᱲ ᱮᱴᱟᱜ ᱦᱚᱲ ᱪᱮᱛᱟᱱ ᱨᱮ ᱡᱟᱦᱟᱸ ᱛᱤᱱᱟᱹᱜ ᱢᱮᱱᱟᱜ ᱛᱟᱭᱟ ᱦᱤᱥᱠᱟᱹ, ᱩᱱᱤ ᱟᱭᱟᱜ ᱡᱤᱱᱫᱮᱜᱤ ᱨᱮ ᱵᱟᱭ ᱛᱟᱦᱮᱱᱟ ᱨᱟᱹᱥᱠᱟᱹ᱾ ᱡᱟᱦᱟᱸᱭ ᱦᱚᱲ, ᱡᱟᱦᱟᱸᱭ ᱮᱴᱟᱜ ᱦᱚᱲ ᱪᱮᱛᱟᱱ ᱨᱮ ᱛᱤᱱᱟᱹᱜ ᱢᱮᱱᱟᱜ ᱛᱟᱭᱟ ᱦᱤᱥᱠᱟᱹ, ᱤᱱᱟᱹᱜ ᱟᱭᱟᱜ ᱡᱤᱱᱫᱮᱜᱤ ᱨᱮ ᱵᱟᱭ ᱧᱟᱢᱟ ᱨᱟᱹᱥᱠᱟᱹ᱾ ᱱᱚᱣᱟ ᱫᱚ ᱫᱤᱥᱟᱹ ᱫᱚᱦᱚ ᱠᱟᱜ ᱛᱟᱵᱚᱱ ᱯᱮ᱾ ᱟᱨ ᱟᱢ ᱦᱚᱲ ᱪᱮᱛᱟᱱ ᱨᱮ ᱛᱤᱱᱟᱹᱜ ᱫᱤᱱ ᱦᱤᱥᱠᱟᱹᱢ ᱫᱚᱦᱚᱭᱟ? ᱛᱤᱱᱟᱹᱜ ᱫᱤᱱ? ᱟᱢᱟᱜ ᱠᱟᱹᱢᱤ ᱫᱚ ᱛᱤᱥᱮᱢ ᱠᱩᱨᱩᱢᱩᱴᱩᱭ? ᱦᱮᱸ, ᱟᱢᱟᱜ ᱠᱟᱹᱢᱤ ᱛᱤᱥᱮᱢ ᱠᱩᱨᱩᱢᱩᱴᱩᱭ? ᱟᱢ ᱦᱚᱸ ᱠᱩᱨᱩᱢᱩᱴᱩᱭ ᱢᱮ ᱟᱨ ᱦᱚᱲ ᱞᱮᱠᱟ ᱟᱢ ᱦᱚᱸ ᱚᱲᱟᱜ ᱫᱩᱣᱟᱹᱨ ᱞᱟᱹᱴᱩᱭ ᱢᱮ᱾ ᱵᱩᱡᱷᱟᱹᱣ? ᱟᱢ ᱦᱚᱸ ᱠᱩᱨᱩᱢᱩᱴᱩᱭ ᱢᱮ ᱟᱨ ᱦᱚᱲ ᱞᱮᱠᱟ ᱟᱢ ᱦᱚᱸ ᱚᱲᱟᱜ ᱫᱩᱣᱟᱹᱨ ᱞᱟᱹᱴᱩᱭ ᱢᱮ᱾ ᱛᱚᱵᱮ ᱠᱷᱟᱱ ᱟᱢ ᱫᱚ ᱞᱟᱦᱟ ᱥᱮᱫ ᱮᱢ ᱵᱟᱲᱦᱟᱜᱼᱟ, ᱟᱨ ᱵᱟᱝᱠᱷᱟᱱ ᱫᱚ ᱵᱟᱥ ᱡᱟᱦᱟᱸ ᱨᱮ ᱢᱮᱱᱟᱢᱟ ᱚᱸᱰᱮ ᱜᱮᱢ ᱛᱟᱦᱮᱱᱟ᱾ ᱱᱤᱭᱟᱹ ᱠᱚ ᱢᱳᱴᱤᱵᱷᱮᱴ ᱜᱮ ᱟᱯᱮ ᱥᱟᱶᱛᱮ ᱥᱚᱫᱚᱨ ᱥᱟᱱᱟᱭᱮᱫᱤᱧ ᱠᱟᱱ ᱛᱟᱦᱮᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱵᱚᱠᱥ ᱨᱮ ᱱᱤᱦᱟᱹᱛ ᱞᱟᱹᱭ ᱯᱮ᱾ ᱟᱨ ᱦᱮᱸ, ᱱᱚᱣᱟ ᱫᱚ ᱦᱩᱭᱱᱟ ᱢᱤᱫᱴᱮᱡ ᱵᱞᱚᱜᱥ ᱵᱷᱤᱰᱤᱭᱳ ᱨᱮ ᱢᱤᱫᱴᱮᱡ ᱢᱳᱴᱤᱵᱷᱮᱴ ᱤᱧ ᱞᱟᱹᱭ ᱠᱮᱫᱟ᱾ ᱟᱨ ᱟᱯᱮ ᱡᱩᱫᱤ ᱤᱧᱟᱹᱜ ᱜᱟᱱᱟ ᱠᱚ, ᱵᱷᱤᱰᱤᱭᱳ ᱠᱚ, ᱱᱟᱣᱟ ᱥᱟᱱᱛᱟᱞᱤ ᱮᱞᱵᱟᱢ ᱡᱩᱫᱤ ᱧᱮᱞ ᱥᱟᱱᱟᱭᱮᱫ ᱯᱮᱭᱟ ᱡᱟᱦᱟᱸᱭ ᱠᱚ, ᱛᱚ ᱩᱱᱠᱩ ᱫᱚ ᱢᱚᱱᱳᱡᱽ ᱦᱟᱸᱥᱫᱟ ᱜᱟᱭᱱᱟᱦᱟ ᱤᱭᱩᱴᱩᱵᱽ ᱪᱮᱱᱮᱞ ᱞᱤᱝᱠ ᱰᱤᱥᱠᱨᱤᱯᱥᱚᱱ ᱨᱮ ᱢᱮᱱᱟᱜᱼᱟ, ᱚᱱᱟ ᱨᱮ ᱪᱟᱞᱟᱣ ᱠᱟᱛᱮ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱟᱦᱟᱸ ᱫᱚ ᱞᱚᱜᱚᱱ ᱢᱟᱪᱷᱟ ᱜᱮ ᱦᱟᱸᱜ ᱥᱟᱱᱛᱷᱟᱞᱤ ᱜᱟᱱᱟ ᱠᱚ ᱨᱤᱞᱤᱡᱚᱜᱼᱟ ᱱᱟᱣᱟ ᱱᱟᱣᱟ, ᱚᱱᱟ ᱨᱮ ᱟᱯᱮ ᱟᱯᱞᱳᱰ ᱞᱮᱱᱠᱷᱟᱱ ᱥᱤᱫᱷᱟᱹ ᱟᱯᱮ ᱴᱷᱮᱡ ᱪᱟᱞᱟᱜᱼᱟ᱾ ᱚᱱᱟ ᱠᱷᱟᱹᱛᱤᱨ ᱚᱱᱟ ᱦᱚᱸ ᱫᱟᱭᱟ ᱠᱟᱛᱮ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱵᱟᱥ, ᱟᱨ ᱱᱚᱝᱠᱟ ᱜᱮ ᱡᱩᱫᱤ ᱢᱳᱴᱤᱵᱷᱮᱴ ᱡᱩᱫᱤ ᱦᱩᱫᱤᱥ ᱦᱤᱡᱩᱜ ᱠᱷᱟᱡ, ᱛᱚᱧ ᱞᱟᱹᱭ ᱛᱟᱵᱚᱱᱟ ᱵᱟᱲᱤᱭᱟ ᱵᱟᱲᱤᱭᱟ ᱢᱳᱴᱤᱵᱷᱮᱴ, ᱥᱟᱶᱛᱮ ᱟᱯᱮ ᱵᱞᱚᱜ ᱵᱷᱤᱰᱤᱭᱳ ᱨᱮᱦᱚᱸ ᱮᱢᱟᱱ ᱛᱮᱭᱟᱜ ᱡᱟᱭᱜᱟ ᱡᱩᱢᱤ ᱥᱮ ᱱᱟᱯᱟᱭ ᱱᱟᱯᱟᱭ ᱱᱮᱪᱟᱨ ᱤᱧ ᱩᱫᱩᱜ ᱫᱟᱲᱮᱭᱟᱜᱼᱟ᱾ ᱟᱨ ᱥᱮ ᱵᱞᱚᱜ ᱵᱷᱤᱰᱤᱭᱳ ᱨᱮᱯᱮ ᱧᱮᱞ ᱫᱟᱲᱮᱭᱟᱜᱼᱟ ᱟᱭᱢᱟ ᱠᱤᱪᱷᱩ, ᱡᱟᱦᱟᱸ ᱫᱚ ᱟᱞᱮᱭᱟᱜ ᱢᱟᱱᱮ ᱠᱚᱢᱤᱴᱤ ᱡᱟᱦᱟᱸ ᱤᱭᱟᱹ ᱠᱟᱱᱟ ᱮᱱᱛᱮᱫ ᱜᱟᱱᱟ ᱨᱮᱱᱟᱜ, ᱚᱱᱟ ᱠᱚᱦᱚᱸ ᱵᱞᱚᱜ ᱵᱷᱤᱰᱤᱭᱳ ᱯᱮ ᱧᱮᱞ ᱫᱟᱲᱮᱭᱟᱜᱼᱟ, ᱡᱟᱦᱟᱸ ᱫᱚ ᱥᱩᱴᱤᱝ ᱵᱟᱜᱮᱨᱟ ᱮᱢᱟᱱ ᱛᱮᱭᱟᱜ᱾ ᱟᱨ ᱚᱱᱠᱟ ᱜᱮ ᱢᱳᱴᱤᱵᱷᱮᱴ ᱤᱧ ᱞᱟᱹᱭ ᱛᱟᱵᱚᱱᱟ᱾ ᱟᱫᱚ ᱛᱮᱦᱮᱧᱟᱜ ᱫᱚ ᱱᱤᱝᱠᱟ ᱜᱮ᱾ ᱢᱟ ᱟᱪᱪᱷᱟ, ᱡᱚᱦᱟᱨ᱾